ᱟᱨ ᱱᱚᱜᱼᱚ ᱱᱚᱛᱮ ᱥᱟᱸᱜᱟᱛ ᱠᱩᱲᱤ ᱱᱚᱜᱼᱚᱭ ᱪᱟ ᱵᱮᱱᱟᱣ ᱟᱠᱟᱫ᱾ ᱱᱚᱛᱮ ᱠᱚᱭᱚᱜ ᱢᱮ, ᱦᱟᱭ ᱢᱮ, ᱤᱧᱟᱹᱜ ᱵᱞᱚᱜ ᱨᱮ ᱦᱟᱭ ᱢᱮ, ᱦᱟᱭ ᱢᱮ᱾ ᱟᱢᱟᱜ ᱯᱭᱟᱨ ᱣᱟᱞᱟ ᱱᱚᱡᱚᱨ ᱯᱟᱞᱮᱢ ᱱᱚᱡᱚᱨ ᱫᱤᱧ᱾ ᱚᱱᱠᱟ ᱠᱚ ᱦᱟᱭ᱾ ᱟᱫᱚ ᱦᱤᱛᱚᱜ ᱵᱟᱥᱟᱭ ᱠᱷᱟᱱ ᱵᱟᱥᱟᱭ᱾ ᱵᱟᱥᱟ ᱦᱩᱭᱩᱜᱼᱟ, ᱠᱚᱪᱟ ᱨᱤᱱᱤᱡ ᱥᱤᱢ ᱥᱟᱺᱰᱤ ᱡᱚᱢ ᱦᱩᱭᱩᱜᱼᱟ᱾ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱤᱱᱴᱟᱨᱮᱥᱴᱤᱝ ᱵᱞᱚᱜ ᱨᱮ᱾ ᱛᱚᱵᱮ ᱛᱮᱦᱮᱧ ᱫᱚ ᱢᱤᱱᱟᱹᱧᱟ ᱴᱟᱴᱟ ᱵᱟᱡᱟᱨ ᱨᱮᱱᱟᱜ ᱱᱚᱣᱟ ᱟᱫᱤᱛᱯᱩᱨ ᱡᱟᱭᱜᱟ ᱨᱮ᱾ ᱟᱨ ᱛᱮᱦᱮᱧ ᱫᱚ ᱱᱟᱜ ᱥᱟᱱᱰᱮ ᱠᱟᱱᱟ ᱛᱚ, ᱟᱫᱚ ᱪᱟᱞᱟᱜ ᱠᱟᱹᱱᱟᱹᱧ ᱱᱟᱜ ᱢᱤᱨᱩᱰᱤ ᱵᱟᱡᱟᱨ ᱱᱟᱜ᱾ ᱟᱫᱚ ᱪᱟᱞᱟᱜ ᱦᱩᱭᱩᱜᱼᱟ ᱱᱟᱜ, ᱢᱤᱫᱴᱟᱝ ᱜᱟᱛᱮ ᱠᱚᱲᱟ ᱢᱮᱱᱟᱭᱟ, ᱵᱟᱱᱟ ᱦᱚᱲ ᱜᱮᱞᱤᱧ ᱪᱟᱞᱟᱜᱼᱟ᱾ ᱟᱨ ᱤᱧ ᱦᱚᱸ ᱢᱟᱲᱟᱝ ᱫᱚ ᱵᱟᱹᱧ ᱪᱟᱞᱟᱣ ᱵᱟᱲᱟ ᱟᱠᱟᱱᱟ, ᱪᱮᱫ ᱞᱮᱠᱟ ᱦᱩᱭᱩᱜᱼᱟ ᱚᱸᱰᱮ ᱢᱟᱨᱠᱮᱴ ᱱᱟᱜ᱾ ᱟᱫᱚ ᱪᱟᱞᱟᱣ ᱠᱟᱛᱮ ᱜᱮᱵᱚ ᱮᱠᱥᱯᱞᱳᱨᱟ, ᱧᱮᱞ ᱟᱵᱚ ᱪᱮᱫ ᱞᱮᱠᱟ ᱥᱩᱠᱨᱤ ᱡᱤᱞ ᱠᱚᱠᱚ ᱚᱰᱚᱠ ᱠᱟᱜᱼᱟ ᱱᱟᱜ᱾ ᱟᱨ ᱧᱮᱞ ᱟᱵᱚ ᱱᱟᱜ, ᱫᱮᱠᱷᱟᱣ ᱟᱯᱮᱭᱟᱹᱧ᱾ ᱟᱨ ᱴᱷᱤᱠ ᱜᱮᱭᱟ, ᱱᱚᱣᱟ ᱵᱞᱚᱜ ᱨᱮ ᱛᱟᱦᱮᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ ᱟᱨ ᱮᱱᱡᱚᱭ ᱯᱮ᱾ ᱦᱮᱸ᱾ ᱛᱚ ᱜᱟᱭᱤᱡ, ᱱᱚᱣᱟ ᱫᱚᱠᱚ ᱢᱮᱱᱟ ᱟᱥᱤᱭᱟᱱᱟ ᱢᱳᱲ, ᱟᱨ ᱦᱟᱱᱛᱮ ᱪᱟᱱᱰᱤᱞ ᱢᱮᱱᱟᱜᱼᱟ, ᱪᱟᱱᱰᱤᱞ ᱪᱚᱣᱠᱟ ᱪᱟᱞᱟᱣ ᱠᱟᱱᱟ᱾ ᱟᱨ ᱱᱚᱣᱟ ᱱᱚᱣᱟᱱᱴᱟ, ᱱᱚᱣᱟᱱᱴᱟ ᱱᱚᱛᱮ ᱨᱮ ᱮᱠ ᱥᱮ ᱮᱠ ᱜᱟᱹᱰᱤ ᱠᱚ ᱪᱟᱞᱟᱜᱼᱟ, ᱢᱟᱨᱥᱤᱰᱤᱥ, BMW ᱥᱚᱢᱚᱭ ᱨᱮ ᱞᱮᱢᱵᱚᱨᱜᱤᱱᱤ ᱠᱚᱦᱚᱸ᱾ ᱟᱨ ᱱᱚᱜᱼᱚ ᱱᱚᱣᱟᱧ ᱠᱩᱥᱤᱭᱟᱜᱼᱟ, ᱱᱚᱣᱟᱱᱴᱟ᱾ ᱟᱨ ᱪᱚᱞᱚ, ᱱᱚᱣᱟ ᱫᱚ ᱵᱤᱥᱱᱩᱯᱩᱨ ᱥᱮᱫ ᱪᱟᱞᱟᱣ ᱠᱟᱱᱟ, ᱴᱟᱴᱟ ᱱᱚᱜᱚᱨ ᱥᱟᱠᱪᱤ᱾ ᱛᱚᱵᱮ ᱱᱚᱜᱼᱚ ᱱᱚᱣᱟ ᱫᱚᱠᱚ ᱢᱮᱱᱟ ᱟᱫᱤᱛᱯᱩᱨ ᱵᱟᱡᱟᱨ᱾ ᱱᱚᱜᱼᱚ ᱱᱚᱝᱠᱟ ᱯᱩᱨᱟᱹ ᱵᱷᱤᱲ ᱜᱮᱭᱟ, 50 ᱴᱟᱠᱟ, 50 ᱴᱟᱠᱟ ᱠᱚ ᱦᱚᱦᱚ ᱵᱟᱲᱟᱭᱮᱫᱼᱟ᱾ ᱜᱟᱛᱮ ᱠᱚ, ᱱᱚᱜᱼᱚ ᱱᱚᱝᱠᱟ ᱧᱮᱞ ᱫᱟᱲᱮᱭᱟᱜᱼᱟ ᱯᱮ, ᱱᱚᱣᱟ ᱫᱚ ᱢᱤᱨᱩᱰᱤ ᱪᱟᱞᱟᱣ ᱠᱟᱱᱟ, ᱢᱟᱱᱮ ᱱᱚᱣᱟ ᱫᱚ ᱢᱤᱨᱩᱰᱤ ᱠᱟᱱ ᱜᱮᱭᱟ ᱱᱟᱦᱟᱜ᱾ ᱟᱨ ᱱᱚᱜᱼᱚ ᱱᱚᱝᱠᱟ ᱫᱚᱢᱮ ᱦᱚᱲ ᱠᱚ ᱪᱟᱞᱟᱜ ᱠᱟᱱᱟ, ᱛᱚ ᱟᱹᱰᱤ ᱯᱷᱮᱢᱟᱥ ᱜᱮᱭᱟ᱾ ᱥᱚᱯᱛᱟᱦᱚ ᱨᱮ ᱢᱤᱫ ᱫᱤᱱ ᱦᱩᱭᱩᱜᱼᱟ, ᱥᱟᱱᱰᱮ᱾ ᱟᱨ ᱫᱚᱢᱮ ᱜᱩᱨᱩᱢ ᱜᱩᱨᱩᱢ ᱠᱚ ᱪᱟᱞᱟᱜ ᱠᱟᱱᱟ᱾ ᱟᱨ ᱦᱟᱸᱰᱮ ᱢᱟᱲᱟᱝ ᱨᱮ ᱱᱟᱦᱟᱜ ᱵᱚᱱ ᱧᱮᱞᱟ ᱱᱟᱦᱟᱜ ᱢᱤᱨᱩᱰᱤ ᱵᱟᱡᱟᱨ ᱥᱮ ᱢᱤᱨᱩᱰᱤ ᱦᱟᱴ᱾ ᱟᱨ ᱪᱮᱛᱟᱱ ᱨᱮ ᱚᱞ ᱟᱠᱟᱱᱟ, "I love Mirudi." I love Mirudi. ᱛᱚ ᱛᱚᱵᱮ ᱜᱟᱛᱮ ᱠᱚ, ᱱᱚᱜᱼᱚ ᱱᱚᱝᱠᱟ ᱢᱤᱨᱩᱰᱤ ᱵᱟᱡᱟᱨ ᱦᱮᱡ ᱦᱩᱭ ᱠᱟᱱᱟ᱾ ᱟᱨ ᱱᱚᱣᱟ ᱠᱚᱨᱮ ᱰᱤᱭᱟᱝ ᱵᱷᱟᱴᱤ, ᱦᱟᱺᱰᱤ ᱵᱷᱟᱴᱤ ᱢᱮᱱᱟᱜᱼᱟ ᱯᱩᱨᱟᱹ ᱮᱠ ᱥᱮ ᱮᱠ, ᱡᱟᱦᱟᱸ ᱵᱷᱟᱹᱴᱤ ᱨᱮᱜᱮ ᱯᱮ ᱵᱚᱞᱚ ᱫᱟᱲᱮᱭᱟᱜᱼᱟ᱾ ᱥᱩᱠᱨᱤ ᱡᱤᱞ ᱪᱟᱠᱷᱱᱟ ᱠᱚ ᱯᱩᱨᱟᱹ ᱮᱠ ᱥᱮ ᱮᱠ ᱧᱟᱢᱚᱜᱼᱟ᱾ ᱟᱨ ᱪᱚ ᱢᱟᱲᱟᱝ ᱥᱮᱫ ᱵᱚ ᱪᱟᱞᱟᱜᱼᱟ, ᱟᱹᱰᱤ ᱢᱟᱨᱟᱝ ᱵᱟᱡᱟᱨ ᱠᱟᱱᱟ᱾ ᱱᱩᱱᱟᱹᱜ ᱢᱟᱨᱟᱝ ᱥᱮ ᱟᱞᱚᱢ ᱢᱮᱱᱟ, ᱢᱤᱫ ᱦᱚᱲ ᱥᱟᱞᱟᱜ ᱥᱩᱠᱨᱤ ᱡᱤᱞ ᱵᱟᱡᱟᱨ ᱜᱮ᱾ ᱥᱩᱠᱨᱤ ᱡᱤᱞ ᱵᱟᱡᱟᱨ ᱜᱮ ᱵᱟᱝ? ᱢᱟᱲᱟᱝ ᱢᱤᱨᱩᱰᱤ ᱵᱟᱡᱟᱨ ᱢᱟᱞᱟᱝ ᱦᱮᱡ ᱟᱠᱟᱱᱟ, ᱟᱫᱚ ᱪᱮᱫ ᱞᱟᱝ ᱡᱚᱢᱟ ᱢᱟᱥᱮ ᱞᱟᱹᱭ ᱢᱮ? ᱥᱩᱠᱨᱤ ᱡᱤᱞ᱾ ᱥᱩᱠᱨᱤ ᱡᱤᱞ᱾ ᱟᱨ ᱛᱟᱝ ᱦᱟᱺᱰᱤ᱾ ᱣᱟᱦ ᱵᱚᱭᱚ᱾ ᱪᱚ ᱛᱚᱵᱮ᱾ ᱚᱠᱚᱱ ᱯᱟᱜ ᱞᱟᱝ ᱥᱮᱱᱚᱜ? ᱦᱮᱸ? ᱦᱚᱸ ᱞᱟᱝ ᱡᱟᱜᱟᱨᱟ, ᱥᱟᱱᱛᱟᱲ ᱛᱮᱠᱚ ᱞᱟᱝ ᱡᱟᱜᱟᱨᱟ᱾ ᱦᱚᱸ᱾ ᱥᱚᱵᱮᱱ ᱞᱮᱠᱟᱱ ᱡᱟᱜᱟᱨ ᱞᱟᱝ ᱟᱫᱟᱱᱟ᱾ ᱟᱨ ᱛᱟᱭᱚᱢ ᱥᱮᱫ ᱨᱮ ᱦᱟᱯᱟᱱᱩᱢ ᱮᱠᱞᱟ ᱜᱮ ᱛᱤᱸᱜᱩ ᱟᱠᱟᱱᱟᱭ᱾ ᱴᱷᱤᱠ ᱜᱮ, ᱪᱚᱞᱚ᱾ ᱛᱟᱭᱚᱢ ᱥᱮᱫ ᱨᱮ ᱦᱟᱯᱟᱱᱩᱢ ᱮᱠᱞᱟ ᱜᱮ ᱛᱤᱸᱜᱩ ᱟᱠᱟᱱᱟᱭ᱾ ᱪᱚᱞᱚ᱾ ᱛᱚᱵᱮ ᱪᱮᱫ ᱞᱮᱠᱟᱢ ᱵᱩᱡᱷᱟᱹᱣ ᱠᱮᱜᱼᱟ ᱢᱤᱨᱩᱰᱤ ᱵᱟᱡᱟᱨ ᱦᱮᱡ ᱠᱟᱛᱮ? ᱟᱹᱰᱤ ᱢᱚᱥᱛ᱾ ᱦᱮᱸ? ᱟᱹᱰᱤ ᱢᱚᱥᱛ᱾ ᱛᱚ, ᱩᱱᱟᱹᱜ ᱢᱟᱨᱟᱝ ᱵᱟᱡᱟᱨ ᱢᱮᱱᱛᱮ ᱤᱧ ᱛᱤᱥ ᱦᱚᱸ ᱵᱟᱹᱧ ᱦᱮᱡ ᱟᱠᱟᱱᱟ᱾ ᱥᱟᱹᱨᱤ? ᱮᱠᱫᱚᱢ᱾ ᱩᱱᱟᱹᱜ ᱫᱤᱱᱮᱢ ᱛᱟᱦᱮᱸᱭᱮᱱᱟ ᱵᱟᱝ, ᱱᱚᱛᱮ ᱨᱮ? ᱢᱟᱲᱟᱝ ᱫᱷᱟᱣ ᱢᱤᱫ ᱫᱷᱟᱣ ᱤᱧ ᱦᱮᱡ ᱞᱮᱱᱟ, ᱦᱚᱸ᱾ ᱢᱮᱱᱠᱷᱟᱱ ᱩᱱᱟᱹᱜ ᱢᱟᱨᱟᱝ ᱫᱚ ᱵᱟᱭ ᱛᱟᱦᱮᱸ ᱠᱟᱱᱟ᱾ ᱟᱫᱚ ᱴᱷᱤᱠ ᱜᱮᱭᱟ, ᱪᱮᱫ ᱠᱚᱢ ᱦᱟᱛᱟᱣᱮᱜᱼᱟ? ᱥᱩᱠᱨᱤ ᱡᱤᱞ 1 ᱠᱤᱞᱳ ᱞᱟᱝ ᱦᱟᱛᱟᱣᱟ᱾ ᱟᱨ ᱪᱚᱞᱚ ᱵᱟᱜᱟᱜ ᱟᱞᱟᱝ᱾ ᱟᱨ ᱞᱟᱝ ᱵᱟᱜᱟᱜᱼᱟ, ᱥᱚᱲᱮᱭᱟᱞᱟᱝ, ᱦᱮᱸ? ᱫᱮᱞᱟ ᱛᱚᱵᱮ, ᱥᱩᱠᱨᱤ ᱡᱤᱞ ᱜᱮ᱾ ᱛᱚᱵᱮ ᱫᱟᱬᱟ ᱢᱟ ᱜᱚᱴᱟ ᱜᱮᱞᱤᱧ ᱫᱟᱬᱟ ᱠᱮᱜᱼᱟ, ᱟᱫᱚ ᱡᱚᱢᱟᱞᱤᱧ ᱦᱟᱸᱜ ᱞᱮᱜ ᱯᱤᱥ, ᱢᱟᱱᱮ ᱯᱳᱞᱴᱨᱤ ᱡᱤᱞ ᱨᱮᱱᱟᱜ ᱯᱷᱟᱹᱲᱤ ᱛᱮᱫ ᱦᱟᱸᱜ᱾ ᱪᱮᱫ ᱡᱚᱢᱟᱢ ᱥᱮ? ᱦᱳᱭ, ᱦᱳᱭ᱾ ᱚᱱᱮ ᱟᱨᱟᱜ ᱟᱨᱟᱜ ᱧᱮᱞᱚᱜ ᱠᱟᱱᱟ ᱛᱟᱭᱚᱢ ᱥᱮᱫ ᱨᱮ᱾ ᱱᱚᱜᱼᱚᱭ, ᱱᱚᱜᱼᱚᱭ, ᱱᱚᱜᱼᱚᱭ᱾ ᱴᱷᱤᱠ᱾ ᱟᱨᱟᱜ ᱟᱨᱟᱜ᱾ ᱛᱚ ᱜᱟᱛᱮ ᱠᱚ, ᱢᱤᱨᱩᱰᱤ ᱵᱟᱡᱟᱨ ᱨᱮ ᱱᱚᱜᱼᱚᱭ ᱡᱚᱢᱮᱜᱼᱟ ᱞᱮ᱾ ᱰᱤᱭᱟᱝ ᱵᱷᱟᱴᱤ ᱨᱮ᱾ माल पिएंगे हम तो माल पिएंगे, मांगरी कर भाटी। ᱟᱨ ᱱᱚᱣᱟ ᱠᱟᱱᱟ ᱛᱟᱝᱲᱤ ᱯᱤᱥ᱾ ᱟᱹᱰᱤ ᱢᱚᱥᱛ᱾ ᱪᱮᱫ ᱞᱮᱠᱟᱢ ᱵᱩᱡᱷᱟᱹᱣᱟ? ᱢᱟᱥᱮ ᱡᱚᱢ ᱟᱹᱰᱤ ᱴᱮᱥᱴᱤ ᱵᱩᱡᱷᱟᱹᱜ ᱠᱟᱱᱟ᱾ ᱣᱟ ᱨᱮ ᱜᱩᱨᱩ᱾ ᱟᱨ ᱱᱟᱣᱟ ᱱᱟᱣᱟ ᱞᱟᱥᱥᱤ, ᱞᱟᱥᱥᱤ᱾ ᱚᱱᱟ ᱟᱞᱚᱢ ᱩᱫᱩᱜᱟ᱾ ᱚᱠᱟᱨᱮ? ᱵᱟᱭ ᱩᱠᱩᱱᱟ ᱵᱚᱭᱚ᱾ ᱴᱷᱤᱠ ᱜᱮᱭᱟ, ᱢᱟ᱾ ᱴᱷᱤᱠ ᱜᱮᱭᱟ, ᱟᱯᱮ ᱤᱧ ᱦᱚᱸ, ᱤᱧ ᱫᱚ ᱵᱟᱹᱧ ᱧᱩᱭᱟ, ᱵᱟᱹᱲᱤᱡ ᱟᱞᱚᱯᱮ ᱢᱚᱱᱮᱭᱟ, ᱦᱳᱭ ᱥᱮ᱾ ᱛᱚᱵᱮ ᱱᱤᱛ ᱫᱚ ᱢᱤᱨᱩᱰᱤ ᱵᱟᱡᱟᱨ ᱠᱷᱚᱡ ᱨᱩᱣᱟᱹᱲ ᱦᱩᱭᱩᱜ ᱠᱟᱱᱟ᱾ ᱟᱫᱚ ᱪᱮᱫ ᱞᱮᱠᱟᱢ ᱵᱩᱡᱷᱟᱹᱣ ᱠᱮᱫ ᱢᱤᱨᱩᱰᱤ ᱵᱟᱡᱟᱨ? ᱛᱤᱱᱟᱹᱜ ᱢᱟᱨᱟᱝᱟ? ᱟᱹᱰᱤ ᱱᱟᱯᱟᱭ, ᱡᱚᱛᱚᱣᱟᱜ ᱧᱟᱢᱚᱜᱼᱟ, ᱮᱵᱮᱞᱮᱵᱮᱞ᱾ ᱥᱟᱞᱟ ᱥᱩᱠᱨᱤ ᱡᱤᱞ ᱴᱷᱮᱱ ᱠᱷᱚᱱ ᱥᱟᱞᱟ ᱦᱟᱺᱰᱤ, ᱦᱮᱸ᱾ ᱛᱟᱝ ᱦᱟᱺᱰᱤ, ᱯᱟᱹᱨᱣᱟᱹ, ᱡᱚᱛᱚᱣᱟᱜ, ᱦᱮᱸ᱾ ᱢᱟᱲᱟᱝ ᱥᱮᱫ ᱠᱚᱭᱚᱜ ᱢᱮ, ᱦᱮᱸ᱾ ᱵᱚᱭᱚ᱾ ᱦᱮᱸ, ᱦᱮᱸ᱾ ᱡᱚᱛᱚᱣᱟᱜ ᱧᱟᱢᱚᱜᱼᱟ, ᱢᱟᱱᱮ ᱟᱨ ᱟᱞᱚᱢ ᱢᱮᱱᱟ᱾ ᱚᱸᱰᱮ ᱪᱮᱫ ᱡᱚᱛᱚᱣᱟᱜ ᱦᱚᱸ ᱧᱟᱢᱚᱜᱼᱟ᱾ A to Z᱾ A to Z, ᱴᱷᱤᱠ ᱜᱮ᱾ ᱦᱮᱸ᱾ ᱦᱤᱡᱩᱜ ᱠᱟᱱ ᱨᱚᱵᱤᱵᱟᱨ ᱦᱚᱸᱞᱟᱝ ᱦᱤᱡᱩᱜᱼᱟ, ᱦᱳᱭ ᱥᱮ? ᱦᱮᱸ᱾ ᱪᱮᱫ ᱮᱢ ᱞᱟᱹᱭᱮᱜᱼᱟ? ᱮᱠᱫᱚᱢ᱾ ᱢᱟ ᱛᱚᱵᱮ, ᱚᱲᱟᱜ ᱞᱤᱧ ᱪᱟᱞᱟᱣ ᱞᱮᱱ ᱜᱮ᱾ ᱦᱮᱸ᱾ ᱦᱩᱭᱩᱜ ᱠᱟᱱᱟ, ᱦᱳᱭ᱾ ᱯᱮᱲᱟ ᱚᱲᱟᱜ ᱦᱮᱡ ᱦᱩᱭ ᱠᱟᱱᱟ᱾ ᱥᱟᱺᱜᱤᱧ ᱫᱤᱥᱚᱢ ᱯᱮᱲᱟ᱾ ᱥᱟᱺᱜᱤᱧ ᱫᱤᱥᱚᱢ ᱯᱮᱲᱟ᱾ ᱥᱮᱴᱮᱨ ᱮᱱᱟ ᱢᱚ ᱵᱮᱲᱟ᱾ ᱟᱨ ᱫᱟᱠᱟ ᱢᱟᱞᱮ ᱡᱚᱢ ᱪᱟᱵᱟ ᱠᱮᱫ᱾ ᱦᱟᱯᱮ᱾ ᱟᱨ ᱱᱚᱜᱼᱚ ᱱᱚᱛᱮ ᱥᱟᱸᱜᱟᱛ ᱠᱩᱲᱤ ᱱᱚᱜᱼᱚᱭ ᱪᱟ ᱵᱮᱱᱟᱣ ᱠᱟᱱᱟ᱾ ᱱᱚᱛᱮ ᱠᱚᱭᱚᱜ ᱢᱮ, ᱦᱟᱭ ᱢᱮ᱾ ᱤᱧᱟᱹᱜ ᱵᱞᱚᱜ ᱨᱮ ᱦᱟᱭ ᱢᱮ᱾ ᱦᱟᱭ ᱢᱮ᱾ ᱚᱱᱠᱟ ᱠᱚ ᱦᱟᱭ᱾ ᱦᱟᱭ᱾ ᱪᱟᱞᱟᱜ ᱵᱟᱹᱞᱤᱧ ᱛᱟᱦᱮᱱᱟ ᱰᱷᱮᱨ᱾ ᱨᱳᱦᱤᱛ ᱯᱮ ᱵᱟᱥᱟᱭ ᱠᱷᱟᱱ ᱫᱚ ᱵᱟᱥᱟᱭ᱾ ᱵᱟᱥᱟ ᱦᱩᱭᱩᱜᱼᱟ, ᱠᱚᱪᱟ ᱨᱤᱱᱤᱡ ᱥᱤᱢ ᱥᱟᱺᱰᱤ ᱡᱚᱢ ᱦᱩᱭᱩᱜᱼᱟ᱾ ᱥᱟᱺᱰᱤ ᱜᱮ ᱵᱟᱹᱱᱩᱜ ᱠᱚᱣᱟ, ᱮᱠᱮᱱ ᱠᱟᱞᱚᱴ᱾ ᱠᱟᱞᱚᱴ ᱦᱚᱸ ᱡᱚᱢ ᱦᱩᱭᱩᱜᱼᱟ᱾ ᱚᱠᱟᱨᱮ ᱱᱟᱦᱟᱜ? ᱟᱭᱢᱟ ᱫᱤᱱ ᱵᱟᱫ ᱦᱮᱡ ᱦᱩᱭ ᱠᱟᱱᱟ᱾ ᱤᱧᱟᱹᱜ ᱰᱨᱮᱥ ᱮᱢ ᱠᱩᱥᱤᱭᱟᱜᱼᱟ ᱥᱮ ᱵᱟᱝ? ᱦᱮᱸ? ᱢᱟᱨᱟᱝ ᱵᱟᱝ? ᱠᱩᱥᱤᱭᱟᱜ ᱵᱤᱴ ᱜᱟᱡᱚᱨ ᱠᱚᱢ ᱟᱹᱜᱩ ᱠᱟᱜ ᱥᱮ ᱪᱮᱫ ᱯᱮᱸᱭᱟᱡᱽ? ᱞᱚᱜᱚᱱ ᱫᱮ᱾ ᱚᱱᱟ ᱨᱮᱜᱮ ᱫᱮ᱾ ᱤᱧ ᱫᱚ ᱜᱤᱞᱟᱹᱥ ᱨᱮᱢ ᱤᱢᱟᱹᱧᱟ, ᱦᱮᱸ? ᱟᱫᱚ ᱪᱮᱫ ᱰᱮᱠᱪᱤ ᱨᱮᱢ ᱠᱷᱚᱡᱚᱜ ᱠᱟᱱᱟ, ᱦᱮᱸ? ᱞᱟᱹᱭ ᱢᱮᱥᱮ᱾ ᱟᱹᱰᱤ ᱟᱹᱰᱤ ᱥᱟᱨᱦᱟᱣ ᱵᱷᱟᱹᱭ᱾ ᱤᱱᱠᱟᱹ ᱟᱞᱚᱢ ᱵᱷᱤᱰᱤᱭᱳ ᱵᱟᱲᱟᱭ ᱢᱮ᱾ ᱱᱚᱛᱮ ᱠᱚᱭᱚᱜ ᱢᱮᱥᱮ᱾ ᱨᱤᱞᱥ ᱢᱤᱫᱴᱟᱝ ᱵᱮᱱᱟᱣ ᱦᱩᱭᱩᱜᱼᱟ, ᱦᱳᱭ ᱥᱮ? ᱤᱧ ᱫᱚ ᱵᱟᱹᱧ ᱵᱟᱲᱟᱭᱟ᱾ ᱢᱟᱥᱮ ᱥᱮᱸᱜᱮᱞ ᱡᱩᱞ ᱢᱮ, ᱡᱩᱞᱩᱜᱼᱟ ᱥᱮ ᱵᱟᱝ? ᱡᱩᱞᱩᱜᱼᱟ᱾ ᱡᱩᱞ ᱢᱮ ᱞᱚᱜᱚᱱ᱾ इस आग से दुनिया को आग लगा दूंगा। ᱪᱮᱫ ᱭᱟᱢ ᱵᱮᱱᱟᱣᱮᱫ?